ᱛᱮᱦᱮᱧ ᱫᱚ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ 12 ᱟᱱᱟᱜ ᱡᱚᱠᱷᱮᱡ ᱵᱚᱱ ᱧᱮᱞᱟ᱾ ᱱᱚᱣᱟ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱱᱚᱣᱟ ᱯᱩᱛᱷᱤ ᱨᱮᱱᱟᱜ 12 ᱡᱚᱠᱷᱮᱡ ᱵᱚᱱ ᱟᱸᱡᱚᱢ ᱥᱟᱸᱜᱮᱭᱟ᱾ ᱢᱟᱹᱡᱷᱤ ᱚᱲᱟᱜ ᱨᱟᱪᱟ ᱢᱮᱞᱟ ᱨᱮ ᱫᱤᱜᱟᱹᱨ ᱥᱟᱦᱮᱵᱽ, ᱢᱤᱫ ᱢᱩᱥᱚᱞᱢᱟᱱ ᱦᱚᱲ ᱫᱚ ᱢᱟᱹᱪᱤ ᱨᱮᱭ ᱫᱩᱲᱩᱵ ᱟᱠᱟᱱᱟ ᱟᱨ ᱢᱟᱹᱡᱷᱤ ᱫᱚ ᱟᱡ ᱥᱟᱢᱟᱝ ᱨᱮ ᱢᱤᱫᱴᱟᱹᱝ ᱯᱟᱨᱠᱚᱢ ᱨᱮ ᱩᱱ ᱡᱚᱦᱚᱜ᱾ ᱢᱟᱹᱡᱷᱤ: ᱫᱤᱜᱟᱹᱨ ᱥᱟᱦᱮᱵᱽ, ᱟᱹᱰᱤ ᱨᱟᱹᱥᱠᱟᱹ ᱵᱩᱡᱷᱟᱹᱣ ᱠᱮᱜᱼᱟᱹᱧ ᱮᱱᱛᱮ ᱟᱢ ᱦᱚᱸ ᱤᱧ ᱧᱮᱧᱮᱞᱮᱢ ᱦᱮᱡ ᱮᱱᱟ᱾ ᱫᱤᱜᱟᱹᱨ: ᱢᱟᱹᱡᱷᱤ ᱜᱚᱢᱠᱮ, ᱪᱮᱠᱟᱛᱮ ᱵᱟᱝ ᱦᱤᱡᱩᱜ ᱟᱹᱧ? ᱜᱟᱛᱮ ᱠᱟᱱᱟ ᱞᱟᱝ᱾ ᱟᱢ ᱚᱱᱠᱟ ᱵᱟᱱᱟ ᱦᱟᱵᱚᱲ ᱨᱮ ᱯᱟᱲᱟᱣ ᱞᱮᱱᱟᱢ, ᱟᱫᱚ ᱧᱮᱧᱮᱞ ᱫᱚ ᱵᱟᱝ ᱦᱤᱡᱩᱜ ᱟᱹᱧ? ᱥᱩᱨᱟᱹᱭ ᱪᱤᱞᱤᱢ ᱟᱹᱜᱩ ᱠᱟᱛᱮ ᱢᱟᱹᱡᱷᱤᱭ ᱪᱟᱞ ᱟᱫᱮᱭᱟ᱾ ᱢᱟᱹᱡᱷᱤ: ᱵᱟᱝᱟ, ᱴᱷᱤᱠ ᱜᱮ᱾ ᱟᱫᱚ ᱪᱤᱞᱤᱢ ᱪᱟᱞ ᱟᱛᱮ ᱱᱮ ᱥᱤᱵ ᱞᱮᱢ ᱛᱟᱞᱟᱝ᱾ ᱫᱤᱜᱟᱹᱨ: ᱪᱤᱞᱤᱢ ᱟᱛᱟᱝ ᱠᱟᱛᱮ, ᱢᱟᱹᱡᱷᱤ ᱜᱚᱢᱠᱮ, ᱵᱟᱧᱪᱟᱣ ᱮᱱᱟᱢ, ᱤᱧ ᱟᱹᱰᱤ ᱨᱟᱹᱥᱠᱟᱹ ᱵᱩᱡᱷᱟᱹᱣ ᱠᱤᱫᱟᱹᱧ᱾ ᱟᱫᱚᱭ ᱥᱤᱵ ᱮᱫᱟ᱾ ᱢᱟᱹᱡᱷᱤ: ᱫᱤᱜᱟᱹᱨ ᱥᱟᱦᱮᱵᱽ, ᱵᱟᱧᱪᱟᱣ ᱮᱱᱟᱹᱧ, ᱚᱱᱟ ᱫᱚ ᱨᱟᱹᱥᱠᱟᱹ ᱨᱮᱱᱟᱜ ᱠᱟᱛᱷᱟ ᱜᱮ᱾ ᱟᱫᱚ ᱩᱱᱠᱩ ᱯᱟᱨᱜᱟᱱᱟ ᱠᱚ ᱚᱱᱠᱟ ᱠᱚ ᱫᱩᱥᱟᱹ ᱚᱴᱚ ᱠᱟᱫ ᱞᱮᱭᱟ, ᱟᱞᱮ ᱪᱮᱛᱟᱱ ᱨᱮ ᱢᱤᱫᱴᱟᱹᱝ ᱫᱚᱥ ᱜᱮ ᱞᱟᱜᱟᱣ ᱮᱱᱟ᱾ ᱚᱱᱟ ᱦᱟᱱᱟᱥ ᱜᱮ ᱵᱟᱝ ᱪᱟᱵᱟᱜ ᱠᱟᱱᱟ᱾ ᱫᱤᱜᱟᱹᱨ: ᱥᱟᱹᱨᱤ ᱜᱮ, ᱚᱱᱟ ᱫᱚ ᱟᱹᱰᱤ ᱵᱟᱝ ᱴᱷᱤᱠ ᱜᱮ ᱦᱩᱭ ᱮᱱᱟ᱾ ᱟᱯᱮ ᱱᱚᱝᱠᱟᱱ ᱢᱟᱨᱥᱟᱞ ᱦᱚᱲ ᱟᱨ ᱡᱚᱛᱚᱣᱟᱜ ᱛᱮ ᱯᱮᱨᱮᱡ ᱢᱮᱱᱟᱜ ᱯᱮᱭᱟ, ᱢᱟᱹᱭ ᱠᱩᱲᱤ ᱦᱚᱸ ᱵᱟᱝ ᱡᱟᱦᱟᱸ ᱞᱮᱠᱟᱱᱟ᱾ ᱮᱱᱦᱚᱸ ᱯᱟᱨᱜᱟᱱᱟ ᱠᱚ ᱚᱱᱠᱟ ᱵᱩᱡᱷᱟᱹ ᱢᱟᱱᱟ ᱟᱨ ᱞᱟᱹᱴᱩ ᱵᱚᱦᱚᱜ ᱦᱚᱲ ᱠᱟᱛᱮ ᱟᱯᱮ ᱱᱚᱝᱠᱟᱱ ᱫᱩᱥᱟᱹᱣ ᱠᱮᱫ ᱯᱮᱭᱟ ᱠᱚ᱾ ᱢᱟᱹᱡᱷᱤ: ᱮ ᱵᱚᱭᱦᱟ, ᱚᱱᱟ ᱛᱮᱜᱮ ᱤᱧ ᱢᱟ ᱮᱫᱽᱨᱮ ᱜᱤᱧ ᱵᱩᱡᱷᱟᱹᱣᱮᱫ᱾ ᱫᱤᱜᱟᱹᱨ: ᱮᱫᱽᱨᱮ ᱨᱮᱱᱟᱜ ᱠᱟᱛᱷᱟ ᱜᱮ᱾ ᱥᱩᱨᱟᱹᱭ: ᱫᱤᱜᱟᱹᱨ ᱥᱟᱦᱮᱵᱽ, ᱮᱱᱛᱮ ᱤᱧ ᱵᱩᱡᱷᱟᱹᱣ ᱛᱮᱫᱚ ᱦᱟᱯᱮ ᱱᱟᱦᱟᱜ᱾ ᱟᱫᱚ ᱵᱟᱱᱟᱢ ᱟᱛᱮ ᱥᱮᱨᱮᱧ ᱜᱚᱫ ᱠᱮᱫᱼᱟ᱾ ᱞᱟᱜᱽᱬᱮ: ᱞᱟᱹᱴᱩ ᱵᱚᱦᱚᱜ ᱯᱮᱲᱟ ᱞᱟᱹᱴᱩ ᱜᱮᱠᱚ ᱢᱮᱫ ᱟᱱ, ᱠᱚᱠᱚᱨ ᱞᱮᱠᱟ ᱞᱩᱸᱰᱩ ᱞᱩᱸᱰᱩ ᱵᱚᱛᱚᱨ ᱜᱮᱠᱚ ᱵᱮᱸᱜᱮᱫ᱾ ᱥᱟᱹᱨᱤ ᱦᱚᱸ ᱩᱱᱠᱩ ᱠᱚ ᱠᱚᱠᱚᱨ ᱞᱮᱠᱟᱱ ᱜᱮᱫᱚ, ᱢᱟᱨᱥᱟᱞ ᱫᱚ ᱵᱟᱠᱚ ᱠᱩᱥᱤᱜ, ᱧᱩᱛ ᱜᱮᱠᱚ ᱠᱩᱥᱤᱜ᱾ ᱫᱤᱜᱟᱹᱨᱮ ᱞᱟᱸᱫᱟ ᱠᱮᱫᱼᱟ᱾ ᱨᱩᱯᱤ ᱞᱟᱸᱫᱟ ᱟᱛᱮᱭ ᱩᱭᱩᱝ ᱤᱫᱤᱭᱟᱱᱟ᱾ ᱫᱤᱜᱟᱹᱨ: ᱴᱷᱤᱠ ᱜᱮ, ᱴᱷᱤᱠ ᱜᱮ, ᱱᱩᱠᱩᱣᱟᱜ ᱫᱷᱟᱨᱟ ᱦᱚᱸ ᱚᱱᱠᱟᱱ ᱜᱮᱭᱟ᱾ ᱟᱫᱚ ᱵᱮᱨᱮᱫ ᱜᱚᱫ ᱠᱟᱛᱮ, ᱵᱚᱭᱦᱟ, ᱟᱞᱚ ᱟᱹᱲᱤᱥᱚᱜ ᱟᱢ, ᱚᱱᱟ ᱫᱩᱥᱟᱹᱣ ᱫᱚᱵᱚ ᱪᱟᱵᱟ ᱚᱪᱚᱭᱟ, ᱤᱧ ᱦᱚᱸ ᱜᱚᱲᱚ ᱟᱹᱢᱟᱹᱧ᱾ ᱢᱟᱹᱡᱷᱤ ᱵᱮᱨᱮᱫ ᱠᱟᱛᱮ, ᱵᱚᱭᱦᱟ, ᱤᱧ ᱢᱤᱫ ᱞᱮᱠᱟᱧ ᱩᱭᱦᱟᱹᱨᱮᱜᱼᱟ, ᱢᱤᱫᱴᱟᱹᱝ ᱡᱚᱢᱚᱠ ᱜᱤᱧ ᱞᱟᱜᱟᱣ ᱚᱪᱚᱭᱟ ᱪᱮ ᱪᱮᱛᱟ? ᱫᱤᱜᱟᱹᱨ, ᱪᱮᱫ ᱞᱮᱠᱟᱱ ᱡᱚᱢᱚᱠ? ᱢᱟᱹᱡᱷᱤ, ᱟᱹᱰᱤᱢ ᱜᱷᱟᱹᱲᱤᱠᱚᱜ ᱠᱟᱱᱟ, ᱫᱮᱞᱟᱝ ᱦᱚᱨ ᱨᱤᱧ ᱞᱟᱹᱭ ᱟᱢᱟ᱾ ᱟᱫᱚ ᱠᱤᱱ ᱥᱮᱱᱚᱜ ᱠᱟᱱᱟ᱾ ᱥᱩᱨᱟᱹᱭ, ᱫᱤᱜᱟᱹᱨ ᱥᱟᱦᱮᱵᱽ, ᱦᱟᱯᱮ ᱤᱧᱟᱜ ᱟᱨ ᱢᱤᱫ ᱯᱚᱫ ᱟᱸᱡᱚᱢ ᱛᱟᱨᱟᱭ ᱢᱮ᱾ ᱮᱱᱛᱮ ᱚᱱᱟ ᱛᱮᱜᱮ ᱯᱟᱨᱜᱟᱱᱟ ᱠᱚ ᱟᱵᱚ ᱫᱚ ᱚᱱᱠᱟ ᱠᱚ ᱧᱮᱞ ᱠᱮᱫ ᱵᱚᱱᱟ᱾ ᱫᱤᱜᱟᱹᱨ, ᱟᱪᱪᱷᱟ ᱢᱟᱥᱮ᱾ ᱥᱩᱨᱟᱹᱭ, ᱵᱟᱱᱟᱢ ᱟᱛᱮ ᱟᱫᱚᱭ ᱥᱮᱨᱮᱧ ᱜᱚᱫ ᱠᱮᱫᱼᱟ᱾ ᱫᱷᱚᱱ ᱦᱚᱸ ᱵᱩᱜᱤ ᱜᱮ, ᱯᱚᱱ ᱦᱚᱸ ᱵᱩᱜᱤ ᱜᱮ, ᱚᱱᱟ ᱨᱮᱱᱟᱝ ᱞᱚᱞᱚ ᱛᱮᱫ ᱜᱮ ᱟᱹᱰᱤ ᱜᱮ ᱵᱟᱝ ᱵᱩᱜᱤ᱾ ᱚᱠᱚᱭ ᱦᱚᱲ ᱜᱮ ᱚᱱᱟ ᱞᱚᱞᱚ ᱛᱮᱭ ᱞᱚᱞᱚ ᱠᱚᱜ, ᱢᱮᱫ ᱢᱚᱪᱟ ᱵᱟᱯᱷᱟᱣ ᱜᱮᱛᱟᱭ, ᱦᱚᱲ ᱫᱚ ᱵᱟᱭ ᱩᱨᱜᱩᱢᱟ᱾ ᱫᱤᱜᱟᱹᱨ, ᱞᱟᱸᱫᱟ ᱟᱛᱮ, ᱴᱷᱤᱠ ᱜᱮ, ᱴᱷᱤᱠ ᱜᱮ, ᱚᱱᱟ ᱛᱮᱜᱮ᱾ ᱟᱫᱚ ᱠᱤᱱ ᱥᱮᱱ ᱮᱱᱟ ᱢᱟᱹᱡᱷᱤ ᱛᱤᱠᱤᱱ᱾ ᱢᱤᱨᱟᱹ, ᱦᱮᱡ ᱠᱟᱛᱮ ᱞᱟᱸᱫᱟ ᱟᱛᱮ, ᱟᱹᱰᱤ ᱴᱷᱤᱠᱟᱜ ᱠᱚᱜᱮ ᱵᱟᱹᱵᱩᱢ ᱥᱮᱨᱮᱧ ᱟᱫᱮ ᱫᱚ᱾ ᱥᱩᱨᱟᱹᱭ, ᱦᱳᱭ ᱭᱳ, ᱟᱨ ᱠᱟᱛᱷᱟ ᱦᱚᱸ ᱚᱱᱠᱟᱱ ᱜᱮ ᱫᱚ᱾ ᱢᱤᱨᱟᱹ, ᱦᱚᱸ, ᱵᱮᱥ ᱟᱠᱟᱱ ᱜᱮᱭᱟ᱾ ᱫᱮᱞᱟ ᱫᱟᱜ ᱛᱮᱫ ᱠᱚ ᱧᱩ ᱛᱟᱨᱟᱭ ᱢᱮ᱾ ᱥᱩᱨᱟᱹᱭ, ᱦᱳᱭ ᱭᱳ, ᱧᱩᱭ ᱜᱤᱭᱟᱹᱧ᱾ ᱟᱫᱚ ᱠᱤᱱ ᱥᱮᱱ ᱮᱱᱟ᱾ ᱨᱟᱹᱛᱩ, ᱪᱟᱛᱚᱢ ᱠᱚ ᱥᱟᱵ ᱟᱛᱮ, ᱮᱛᱷᱮᱢ ᱟᱛᱮ ᱦᱮᱡ ᱠᱟᱛᱮ, ᱫᱟᱹᱭ, ᱮ ᱫᱟᱹᱭ, ᱚᱠᱚᱭ ᱢᱮᱱᱟᱜ ᱯᱮᱭᱟ? ᱢᱤᱨᱟᱹ, ᱚᱰᱚᱠ ᱠᱟᱛᱮ, ᱦᱮᱸ, ᱟᱢ ᱪᱮ ᱵᱟᱹᱵᱩ? ᱢᱟ ᱫᱩᱲᱩᱵ ᱢᱮ᱾ ᱟᱫᱚᱭ ᱥᱮᱱᱚᱜ ᱠᱟᱱᱟ᱾ ᱨᱟᱹᱛᱩ, ᱦᱳᱭ ᱫᱟᱹᱭ, ᱟᱨᱦᱚᱸᱧ ᱦᱤᱨᱤ ᱜᱚᱫᱮᱫ ᱯᱮᱭᱟ᱾ ᱟᱫᱚ ᱫᱩᱲᱩᱵ ᱠᱟᱛᱮ ᱟᱡ ᱟᱡᱛᱮ, ᱠᱟᱛᱷᱟ ᱠᱚᱫᱚ ᱞᱚᱜᱚᱱ ᱜᱤᱧ ᱞᱟᱹᱭ ᱜᱚᱫᱟ, ᱮᱱ ᱮᱱᱟᱝ ᱠᱚ ᱨᱟᱹᱥᱠᱟᱹᱜᱼᱟ᱾ ᱢᱤᱨᱟᱹ, ᱞᱚᱴᱟ ᱫᱟᱜ ᱟᱹᱜᱩ ᱠᱟᱛᱮ ᱨᱟᱹᱛᱩ ᱴᱷᱮᱱ ᱫᱚᱲᱚᱢ ᱠᱟᱛᱮ ᱡᱚᱦᱟᱨ ᱟᱫᱮᱛᱮ, ᱢᱟ ᱵᱟᱹᱵᱩ, ᱠᱟᱴᱟ ᱠᱚ ᱟᱹᱨᱩᱵ ᱞᱮᱱ ᱢᱮ᱾ ᱨᱟᱹᱛᱩ, ᱦᱳᱭ, ᱟᱹᱨᱩᱵᱚᱜ ᱟᱹᱧ᱾ ᱢᱟᱹᱡᱷᱤ ᱦᱮᱡ ᱠᱟᱛᱮ, ᱪᱮᱞᱮ ᱦᱳ ᱨᱟᱹᱛᱩ, ᱟᱨᱦᱚᱸᱢ ᱥᱮᱴᱮᱨ ᱜᱚᱫ ᱮᱱᱟ? ᱨᱟᱹᱛᱩ, ᱦᱳᱭ ᱛᱮᱧᱟᱝ᱾ ᱟᱫᱚ ᱢᱟᱹᱡᱷᱤ ᱡᱚᱦᱟᱨ ᱟᱛᱮ, ᱤᱭᱟᱹ ᱦᱳ, ᱩᱱᱠᱩ ᱯᱟᱨᱜᱟᱱᱟ ᱠᱚᱜᱮ ᱟᱨᱦᱚᱸ ᱠᱚ ᱵᱷᱮᱡᱟ ᱜᱚᱫ ᱟᱠᱟᱫᱤᱧᱟ᱾ ᱢᱟᱹᱡᱷᱤ, ᱪᱮᱫ ᱢᱮᱱᱛᱮ ᱪᱚ? ᱟᱫᱚᱭ ᱫᱩᱲᱩᱵ ᱮᱱᱟ᱾ ᱨᱟᱹᱛᱩ, ᱚᱱᱟ ᱯᱮᱲᱟ ᱠᱟᱛᱷᱟ ᱠᱚ ᱜᱟᱞᱢᱟᱨᱟᱣ ᱜᱮ᱾ ᱢᱟᱹᱡᱷᱤ, ᱦᱮᱸ, ᱟᱫᱚ ᱠᱚ ᱠᱩᱥᱤᱜ ᱠᱟᱱ ᱜᱮᱭᱟ? ᱨᱟᱹᱛᱩ, ᱦᱳᱭ ᱦᱳ, ᱠᱩᱥᱤᱭᱟᱠᱟᱱ ᱜᱮᱭᱟ ᱠᱚ, ᱟᱵᱚ ᱜᱮ ᱟᱫᱚ ᱪᱮᱫ ᱵᱚ ᱢᱮᱱᱮᱜᱼᱟ? ᱢᱟᱹᱡᱷᱤ, ᱦᱮᱸᱫᱟ ᱦᱳ, ᱩᱱ ᱡᱚᱦᱚᱜ ᱢᱟᱠᱚ ᱵᱤᱸᱰᱩᱡ ᱟᱵᱚ ᱠᱟᱱ, ᱦᱚᱨᱚᱜ ᱵᱟᱸᱫᱮ ᱠᱚ ᱵᱟᱠᱚ ᱠᱩᱥᱤᱭᱟᱜ ᱠᱟᱱ, ᱟᱨ ᱚᱱᱮ ᱚᱱᱠᱟ ᱦᱚᱸᱠᱚ ᱢᱮᱱᱮᱫ, ᱱᱩᱭ ᱫᱚ ᱟᱵᱚᱣᱟᱜ ᱢᱟᱹᱱ ᱢᱚᱦᱚᱛ ᱫᱚ ᱵᱟᱭ ᱫᱚᱦᱚ ᱠᱮᱭᱟ᱾ ᱟᱨᱦᱚᱸ ᱱᱤᱛ ᱫᱚ ᱪᱮᱫ ᱞᱮᱠᱟ ᱨᱮᱠᱚ ᱠᱩᱥᱤᱜ ᱠᱟᱱᱟ? ᱚᱱᱟ ᱠᱚᱫᱚ ᱤᱠᱟᱹ ᱠᱟᱜ ᱢᱮ, ᱟᱵᱚ ᱦᱚᱸ ᱵᱟᱵᱚ ᱨᱮᱵᱮᱱ ᱠᱟᱱᱟ ᱢᱮᱱᱛᱮ᱾ ᱟᱵᱚ ᱫᱚ ᱱᱮᱜᱼᱮ ᱱᱤᱝᱠᱟᱹᱱ ᱦᱚᱲ, ᱩᱱᱠᱩ ᱛᱩᱞᱩᱡ ᱫᱚ ᱚᱦᱚ ᱵᱚ ᱯᱮᱲᱟ ᱠᱚᱜᱼᱟ᱾ ᱟᱫᱚ ᱵᱮᱨᱮᱫ ᱜᱚᱫ ᱠᱟᱛᱮ, "ᱫᱮᱞᱟ, ᱟᱹᱵᱩᱜ ᱵᱟᱲᱟ ᱞᱮᱱ ᱢᱮ, ᱫᱟᱜ ᱛᱮᱫ ᱠᱚᱞᱟᱝ ᱧᱩ ᱞᱮᱜᱮ᱾" ᱟᱫᱚ ᱠᱤᱱ ᱥᱮᱱᱚᱜ ᱠᱟᱱᱟ᱾ ᱢᱟᱹᱡᱷᱤ ᱥᱩᱨᱟᱹᱭ ᱧᱮᱞ ᱧᱟᱢ ᱠᱟᱛᱮ, "ᱥᱩᱨᱟᱹᱭ ᱵᱟᱹᱵᱩ, ᱱᱩᱭ ᱫᱚ ᱩᱱᱠᱩ ᱯᱟᱨᱜᱟᱱᱟ ᱠᱚᱜᱮ ᱠᱚ ᱵᱷᱮᱡᱟ ᱟᱠᱟᱫᱮᱭᱟ ᱯᱮᱲᱟ ᱨᱮᱱᱟᱜ ᱠᱟᱛᱷᱟ ᱱᱟᱹᱯᱤᱛ᱾ ᱚᱱᱠᱟᱱ ᱯᱮᱲᱟ ᱨᱮᱱᱟᱜ ᱠᱟᱛᱷᱟ ᱠᱚᱢ ᱵᱟᱰᱟᱭ ᱠᱷᱟᱱ ᱢᱟ ᱟᱸᱡᱚᱢᱟᱭ ᱢᱮ᱾" ᱥᱩᱨᱟᱹᱭ, "ᱱᱤᱛ ᱜᱮ?" ᱢᱟᱹᱡᱷᱤ, "ᱦᱳᱭ, ᱪᱮ ᱵᱟᱢ ᱩᱭᱦᱟᱹᱨᱮᱜᱼᱟ?" ᱥᱩᱨᱟᱹᱭ, "ᱩᱭᱦᱟᱹᱨ ᱟᱠᱟᱫ ᱜᱤᱭᱟᱹᱧ ᱵᱟᱵᱟ᱾" ᱟᱫᱚᱭ ᱮᱦᱚᱵ ᱜᱚᱫ ᱠᱮᱫᱼᱟ ᱵᱟᱱᱟᱢ ᱟᱛᱮ᱾ ᱦᱟᱹᱛᱤ ᱪᱮᱛᱟᱱ ᱯᱮᱲᱟ, ᱥᱟᱫᱚᱢ ᱪᱮᱛᱟᱱ ᱯᱮᱲᱟ, ᱦᱤᱡᱩᱜ ᱥᱮᱱᱚᱜ ᱞᱚᱫᱚᱵ ᱞᱚᱫᱚᱵ, ᱨᱟᱹᱥᱠᱟᱹ ᱜᱮᱠᱚ ᱧᱮᱞᱚᱜ᱾ ᱯᱮᱲᱟᱜ ᱫᱚ ᱥᱟᱜᱱᱟ ᱜᱮ, ᱢᱮᱱ ᱢᱟᱢ ᱵᱚᱛᱚᱨᱟᱱ ᱜᱮ, ᱦᱟᱹᱛᱤ ᱥᱟᱫᱚᱢ ᱵᱟᱝ ᱦᱤᱞᱳᱜ ᱫᱚ ᱟᱢ ᱪᱮᱛᱟᱱ ᱠᱚ ᱫᱮᱡᱚᱜ᱾ ᱨᱟᱹᱛᱩ, "ᱥᱟᱹᱨᱤ ᱜᱮ ᱵᱟᱵᱟ, ᱥᱟᱹᱨᱤ ᱜᱮ, ᱠᱟᱛᱷᱟ ᱫᱚ ᱚᱱᱠᱟᱱ ᱜᱮᱭᱟ᱾" ᱥᱩᱨᱟᱹᱭ, "ᱦᱟᱯᱮ, ᱮᱱᱠᱷᱟᱱᱤᱧ ᱡᱚᱲᱟᱜ ᱞᱮᱜᱮ᱾" ᱟᱫᱚ ᱟᱨᱦᱚᱸᱭ ᱥᱮᱨᱮᱧ ᱜᱚᱫ ᱠᱮᱫᱼᱟ᱾ ᱢᱚᱴᱟ ᱢᱚᱴᱟ ᱯᱮᱲᱟ, ᱮ ᱦᱮᱸ ᱢᱚᱴᱟ ᱯᱮᱲᱟ, ᱵᱷᱟᱹᱜᱤ ᱵᱷᱟᱹᱜᱤ ᱜᱮᱠᱚ ᱡᱚᱢ ᱧᱩᱭ, ᱩᱫ ᱜᱮ ᱩᱞᱤ ᱫᱟᱜᱚᱜ᱾ ᱯᱮᱲᱟᱜ ᱫᱚ ᱥᱟᱜᱱᱟ ᱜᱮ, ᱢᱮᱱᱮᱠ ᱪᱮᱫ ᱮᱢ ᱯᱮᱲᱟᱜ, ᱩᱱᱠᱩ ᱟᱯᱚᱱ ᱞᱟᱡ ᱜᱮᱠᱚ ᱧᱮᱞ, ᱟᱢᱟᱜ ᱢᱟ ᱵᱟᱠᱚ ᱧᱮᱞ᱾ ᱢᱟ ᱮᱱᱠᱷᱟᱱ ᱱᱚᱣᱟ 12 ᱡᱚᱠᱷᱮᱡ ᱫᱚ ᱱᱚᱰᱮ ᱜᱮ ᱪᱟᱵᱟᱭᱮᱱᱟ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾